ᱡᱟᱦᱮᱨ ᱢᱮᱱᱛᱮ ᱢᱤᱫᱴᱟᱝ ᱡᱟᱦᱮᱨ ᱜᱟᱲ ᱢᱮᱱᱟᱜᱼᱟ᱾ ᱱᱚᱣᱟ ᱜᱟᱲ ᱨᱮ ᱫᱩᱨᱱᱤᱛᱤ ᱦᱩᱭᱩᱜ ᱠᱟᱱᱟ᱾ ᱱᱚᱣᱟ ᱫᱩᱨᱱᱤᱛᱤᱭᱟᱱ ᱢᱟᱱᱣᱟ ᱠᱚ ᱱᱚᱰᱮ ᱠᱷᱚᱱ ᱩᱪᱪᱷᱮᱫ ᱠᱚ ᱞᱟᱹᱜᱤᱫ ᱛᱮᱜᱮ ᱱᱤᱱᱟᱹᱜ ᱜᱟᱱ ᱢᱟᱹᱡᱷᱤ ᱵᱟᱵᱟ ᱠᱚ ᱦᱮᱡ ᱠᱟᱱᱟ, ᱯᱟᱨᱜᱟᱱᱟ ᱵᱟᱵᱟ ᱠᱚ ᱦᱮᱡ ᱠᱟᱱᱟ, ᱥᱚᱢᱟᱡᱽ ᱨᱮᱱ ᱟᱹᱭᱩᱨᱤᱭᱟᱹ ᱠᱚ, ᱪᱟᱪᱞᱟᱣᱤᱭᱟᱹ ᱠᱚ ᱦᱮᱡ ᱠᱟᱱᱟ᱾ ᱟᱪᱪᱷᱟ, ᱡᱟᱭᱦᱳᱠ, ᱱᱚᱰᱮ ᱢᱤᱫᱴᱮᱱ ᱠᱟᱛᱷᱟ ᱚᱱᱟᱜᱤᱧ ᱞᱟᱹᱭᱫᱟ, ᱢᱟᱱᱮ ᱟᱵᱚ ᱢᱚᱫᱽᱫᱷᱮ ᱨᱮᱜᱮ ᱢᱤᱫᱴᱮᱱ ᱞᱟᱹᱲᱦᱟᱹᱭ ᱵᱟ ᱢᱤᱫᱴᱮᱱ ᱦᱟᱱᱟ ᱯᱟᱥᱴᱟ ᱱᱤᱭᱟᱹ ᱯᱟᱥᱴᱟ ᱢᱚᱫᱽᱫᱷᱮ ᱥᱟᱱᱛᱟᱲ ᱠᱚ ᱥᱟᱶᱛᱟ ᱨᱮ ᱢᱤᱫᱴᱮᱱ ᱡᱟᱦᱟᱸ ᱢᱤᱫᱴᱮᱱ ᱵᱟᱹᱲᱤᱡ ᱢᱤᱫᱴᱮᱱ ᱚᱨᱥᱚᱝ ᱫᱤᱥᱚᱜ ᱠᱟᱱᱟ, ᱱᱤᱭᱟᱹ ᱟᱵᱚ ᱫᱩᱲᱩᱵ ᱛᱟᱞᱟᱛᱮ ᱵᱟᱵᱚ ᱢᱮᱴᱟᱣ ᱫᱟᱲᱮᱭᱟᱫᱟ᱾ ᱛᱷᱟᱱᱟᱭᱮᱱᱟ, ᱵᱤᱰᱤᱳᱭᱮᱱᱟ, ᱟᱨᱦᱚᱸ ᱟᱫᱷᱤᱠᱟᱨᱤᱠ ᱩᱯᱚᱨᱮ ᱢᱚᱦᱚᱞ ᱴᱷᱮᱱ ᱥᱮᱱ ᱮᱱᱟ, ᱱᱤᱭᱟᱹ ᱫᱚ ᱚᱠᱟ ᱢᱮᱫ ᱛᱮᱢ ᱧᱮᱞᱮᱫ ᱛᱟᱵᱚᱱᱟ ᱠᱷᱟᱡ? ᱱᱚᱣᱟ ᱫᱚ ᱟᱹᱰᱤ ᱫᱩᱠ ᱠᱟᱱᱟ, ᱟᱹᱰᱤ ᱞᱟᱡᱟᱣ ᱠᱟᱱᱟ ᱞᱟᱹᱭ ᱜᱟᱱᱚᱜᱼᱟ᱾ ᱟᱵᱚᱣᱟᱜ ᱥᱚᱢᱟᱡᱽ ᱨᱮᱱᱟᱜ ᱠᱟᱨᱵᱟᱨ, ᱱᱚᱣᱟ ᱫᱚ ᱟᱵᱚᱨᱮᱱ ᱥᱚᱢᱟᱡᱽ ᱨᱮᱱ ᱢᱩᱠᱷᱤᱭᱟᱹ, ᱢᱮᱱᱮᱠ ᱢᱟᱹᱡᱷᱤ ᱵᱟᱵᱟ ᱛᱟᱠᱚ, ᱯᱟᱨᱜᱟᱱᱟ ᱵᱟᱵᱟ ᱛᱟᱠᱚ, ᱱᱩᱠᱩᱣᱟᱜ ᱫᱩᱲᱩᱵ ᱛᱤᱸᱜᱩ ᱠᱟᱛᱮᱫ ᱜᱮ ᱱᱚᱣᱟ ᱠᱟᱹᱢᱤ ᱦᱚᱨᱟ ᱫᱚ ᱥᱟᱹᱜᱩᱱ ᱨᱮᱱᱟᱜ ᱠᱟᱛᱷᱟ ᱛᱟᱦᱮᱸ ᱠᱟᱱᱟ᱾ ᱛᱮᱦᱮᱧ ᱱᱚᱜᱼᱚᱭ ᱢᱟᱹᱡᱷᱤ ᱯᱟᱨᱜᱟᱱᱟ ᱢᱚᱦᱚᱞ ᱜᱮ ᱵᱷᱟᱨᱚᱛ ᱨᱮᱱᱟᱜ ᱥᱚᱨᱵᱚᱪᱪᱚ ᱥᱮ ᱥᱤᱧ ᱚᱛ ᱫᱤᱥᱚᱢ ᱨᱮᱱ ᱥᱟᱱᱛᱟᱲ ᱠᱚᱣᱟᱜ ᱥᱚᱨᱵᱚᱪᱪᱚ ᱥᱟᱢᱟᱡᱤᱠ ᱯᱨᱚᱛᱤᱥᱴᱷᱟᱱ ᱠᱟᱱᱟ᱾ ᱫᱩᱠ ᱫᱚ ᱱᱚᱣᱟ ᱠᱟᱱᱟ, ᱛᱮᱦᱮᱧ ᱱᱚᱣᱟ ᱥᱟᱢᱟᱡᱤᱠ ᱯᱨᱚᱛᱤᱥᱴᱷᱟᱱ ᱦᱚᱸ ᱟᱵᱚᱨᱮᱱ ᱥᱚᱢᱟᱡᱽ ᱵᱟᱹᱭᱨᱤ ᱠᱚ ᱱᱚᱣᱟ ᱠᱚ ᱨᱮᱡᱤᱥᱴᱨᱮᱥᱚᱱ ᱠᱮᱫᱟ ᱟᱨ ᱚᱸᱰᱮ ᱠᱷᱚᱱ ᱜᱮ ᱥᱟᱶᱛᱟ ᱨᱮ ᱮᱯᱮᱨᱦᱮᱸᱰᱮᱡ ᱫᱚ ᱞᱮᱛᱟᱲ ᱜᱮ ᱪᱟᱞᱟᱣ ᱤᱫᱤᱭᱮᱱᱟ᱾ ᱮᱠᱫᱚᱢ᱾ ᱟᱨ ᱚᱱᱟ ᱨᱮᱱᱟᱜ ᱨᱮᱡᱤᱥᱴᱨᱮᱥᱚᱱ ᱞᱮᱠᱷᱟᱱ ᱪᱮᱫ ᱪᱤᱠᱟᱹᱜᱼᱟ? ᱛᱮᱦᱮᱧ ᱱᱮᱣᱟᱛᱟᱨ ᱨᱮᱱ ᱱᱩᱠᱩ ᱜᱟᱹᱠᱷᱩᱲᱤᱭᱟᱹ ᱠᱚᱠᱚ ᱢᱚᱱᱮᱭᱮᱱᱟ, ᱵᱩᱫᱽᱫᱷᱤᱡᱤᱵᱤ ᱞᱮᱠᱟ ᱛᱮᱠᱚ ᱢᱚᱱᱮᱭᱮᱱᱟ, ᱮᱠᱫᱚᱢ᱾ ᱟᱠᱚᱣᱟᱜ ᱯᱚᱠᱮᱴ ᱢᱟᱱᱤ ᱯᱮᱨᱮᱡ ᱞᱟᱹᱜᱤᱫ ᱛᱮ ᱱᱩᱠᱩ ᱫᱚᱠᱚ ᱨᱮᱡᱤᱥᱴᱨᱮᱥᱚᱱ ᱠᱮᱫᱟ᱾ ᱥᱚᱢᱟᱡᱽ ᱥᱮ ᱥᱟᱶᱛᱟ ᱛᱮᱦᱮᱧ ᱠᱚ ᱠᱞᱟᱵᱽ ᱨᱮᱠᱚ ᱯᱚᱨᱤᱱᱚᱛᱚᱭᱮᱫᱟ᱾ ᱟᱨ ᱱᱚᱜᱼᱚᱭ ᱡᱮ ᱢᱤᱫᱴᱮᱱ ᱱᱚᱱ ᱨᱮᱡᱤᱥᱴᱨᱮᱴᱤᱵᱷ ᱯᱟᱨᱜᱟᱱᱟ ᱢᱚᱦᱚᱞ ᱟᱨ ᱢᱤᱫᱴᱮᱱ ᱨᱮᱡᱤᱥᱴᱨᱮᱴᱤᱵᱷ ᱯᱟᱨᱜᱟᱱᱟ ᱢᱚᱦᱚᱞ, ᱛᱮᱦᱮᱧ ᱪᱮᱫ ᱪᱤᱠᱟᱹᱜ ᱠᱟᱱᱟ? ᱢᱚᱱᱮ ᱢᱮ ᱠᱟᱹᱴᱤᱡ ᱪᱩᱞᱩᱝ ᱥᱟᱶᱛᱟ ᱠᱷᱚᱱ ᱠᱟᱹᱴᱤᱡ ᱪᱩᱞᱩᱝ ᱛᱩᱛᱩ ᱢᱮᱭᱟᱣ ᱢᱮᱭᱟᱣ ᱦᱩᱭ ᱞᱮᱱᱠᱷᱟᱱ ᱠᱟᱹᱴᱤᱡ ᱪᱩᱞᱩᱝ ᱟᱫᱚ ᱱᱚᱰᱮ ᱫᱚ ᱴᱷᱤᱠ ᱵᱟᱭ ᱵᱩᱡᱷᱟᱹᱣᱮᱫ ᱠᱷᱟᱱ ᱦᱟᱱᱠᱩ ᱥᱮᱫ ᱪᱟᱞᱟᱜ ᱠᱟᱱᱟᱭ᱾ ᱱᱚᱣᱟ ᱴᱷᱮᱱ ᱜᱮ ᱟᱱᱟᱴ ᱮᱴᱠᱮᱴᱚᱬᱮ ᱛᱤᱭᱳᱜᱚᱜ ᱠᱟᱱᱟ᱾ ᱦᱟᱱᱛᱮᱭ ᱥᱮᱱᱚᱜ ᱠᱟᱱᱛᱮ ᱡᱮ ᱢᱟᱱᱮ ᱫᱩᱜ ᱫᱟᱲᱮᱭᱟᱹᱧ ᱯᱮ ᱠᱷᱟᱡ᱾ ᱦᱮᱸ, ᱟᱫᱚ ᱰᱟᱠᱛᱟᱨ ᱥᱩᱥᱤᱞ ᱢᱩᱨᱢᱩ ᱤᱫᱤ ᱠᱟᱛᱮ ᱡᱟᱦᱟᱸ ᱚᱵᱷᱤᱡᱳᱜᱽ ᱠᱚ ᱞᱟᱹᱭᱮᱫᱟ, ᱱᱩᱠᱩ ᱫᱚ ᱥᱚᱢᱟᱡᱽ ᱨᱮᱱ ᱪᱮᱫ ᱞᱤᱧ ᱢᱮᱱᱟ, ᱦᱩᱛᱤ ᱠᱟᱱᱟ ᱠᱚᱧ ᱞᱟᱹᱭ ᱜᱟᱱᱚᱜᱼᱟ᱾ ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱦᱤ᱾ ᱛᱮᱦᱮᱧ ᱫᱚ ᱡᱟᱦᱟᱸᱭ ᱴᱷᱟᱶ ᱨᱤᱧ ᱦᱮᱡ ᱠᱟᱱᱟ, ᱠᱮᱢᱮᱨᱟ ᱯᱟᱨᱥᱮᱱ ᱠᱟᱹᱴᱤᱡ ᱪᱩᱞᱩᱝ ᱟᱹᱪᱩᱨᱚᱜ ᱢᱮ, ᱟᱹᱪᱩᱨ ᱢᱮ, ᱟᱹᱪᱩᱨ ᱢᱮ, ᱟᱹᱪᱩᱨ ᱢᱮ ᱱᱚᱱᱛᱮ᱾ ᱱᱚᱰᱮ ᱫᱤᱥᱚᱢ ᱨᱮᱱ ᱦᱚᱲ ᱠᱚ ᱦᱮᱡ ᱠᱟᱱᱟ, ᱢᱤᱫ ᱞᱮᱠᱟ ᱞᱟᱹᱭ ᱜᱟᱱᱚᱜᱼᱟ᱾ ᱱᱚᱰᱮ ᱢᱤᱫᱴᱮᱱ ᱵᱷᱤᱰᱤᱭᱳ ᱱᱤᱭᱟᱹ ᱞᱟᱦᱟ ᱨᱮᱠᱚ ᱟᱲᱟᱜ ᱞᱮᱫᱟ ᱠᱚ, ᱢᱟᱹᱡᱷᱤ ᱵᱟᱵᱟ, ᱢᱟᱱᱮ ᱠᱤᱥᱠᱩ ᱜᱚᱢᱠᱮ, ᱪᱮᱫ ᱧᱩᱛᱩᱢ ᱵᱮᱥᱤ ᱦᱤᱲᱤᱧᱮᱫ ᱛᱟᱭᱟ᱾ ᱛᱚ ᱱᱚᱰᱮ ᱫᱤᱥᱚᱢ ᱦᱚᱲᱮ ᱦᱚᱦᱚᱣᱟᱫ ᱠᱚ ᱛᱟᱦᱮᱸᱫ, ᱱᱮᱣᱛᱟ ᱵᱟᱨᱛᱮ ᱞᱮᱫ ᱠᱚᱣᱟ, ᱡᱟᱦᱟᱸ ᱡᱮᱞᱟ ᱡᱟᱦᱮᱨ ᱟᱱᱟᱴ ᱤᱫᱤ ᱠᱟᱛᱮ᱾ ᱚᱸᱰᱮ ᱢᱤᱫᱴᱮᱱ ᱜᱚᱞᱯᱷᱚ ᱥᱮ ᱫᱩᱲᱩᱵ, ᱡᱟᱦᱟᱸ ᱫᱚ ᱵᱚᱨᱥᱩᱞ ᱵᱤᱰᱤᱳ ᱨᱤᱧ ᱟᱸᱡᱚᱢ ᱠᱮᱫᱟ, ᱱᱚᱰᱮ ᱟᱨᱦᱚᱸ ᱞᱟᱹᱭ ᱠᱟᱫᱟ ᱠᱚ ᱰᱤᱯᱟᱨᱴᱢᱮᱱᱴ, ᱵᱚᱨᱥᱩᱞ ᱨᱮᱱ ᱵᱤᱰᱤᱳ ᱥᱮ ᱵᱤᱰᱤᱳ ᱥᱟᱦᱟᱵ ᱠᱚ ᱡᱟᱦᱟᱸᱭ ᱠᱚ ᱢᱮᱱᱟᱜ ᱠᱚᱣᱟ, ᱚᱸᱰᱮ ᱵᱟᱝᱢᱟ ᱞᱟᱹᱭ ᱞᱮᱫᱟ ᱠᱚ, ᱟᱯᱮ ᱛᱟᱞᱟᱨᱮ ᱟᱯᱮ ᱜᱮ ᱫᱩᱲᱩᱵ ᱛᱟᱞᱟᱛᱮ ᱥᱚᱞᱦᱮ ᱛᱟᱵᱚᱱ ᱯᱮ᱾ ᱛᱮᱦᱮᱧ ᱫᱚ ᱱᱚᱝᱠᱟᱱᱟᱜ ᱴᱷᱟᱶ ᱨᱮ ᱱᱩᱭ ᱱᱮᱣᱛᱟ ᱞᱮᱠᱟᱛᱮ ᱱᱚᱰᱮ ᱥᱮᱴᱮᱨ ᱢᱮᱱᱟᱭ ᱛᱟᱵᱚᱱᱟ ᱠᱷᱟᱡ, ᱢᱟᱹᱱ ᱢᱟᱱᱚᱛᱟᱱ, ᱡᱟᱦᱟᱸ ᱵᱚᱱ ᱵᱟᱰᱟᱭᱟ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱚᱱᱚᱛ ᱥᱩᱥᱟᱹᱨᱤᱭᱟᱹ ᱥᱩᱫᱷᱤᱨ ᱢᱩᱨᱢᱩ ᱜᱚᱢᱠᱮᱧ ᱧᱟᱢ ᱠᱟᱫᱮᱭᱟ ᱡᱮᱞᱟ ᱡᱟᱦᱮᱨ ᱨᱮ᱾ ᱟᱨ ᱡᱮᱞᱟ ᱡᱟᱦᱮᱨ ᱢᱟᱱᱮ ᱥᱟᱱᱟᱢ ᱦᱚᱲ ᱜᱮ ᱦᱮᱡ ᱞᱟᱹᱠᱛᱤ ᱠᱟᱱ ᱛᱟᱵᱚᱱᱟ᱾ ᱡᱮᱞᱟ ᱡᱟᱦᱮᱨ ᱢᱟᱱᱮ ᱫᱤᱥᱚᱢ ᱦᱚᱲᱟᱜ ᱠᱟᱱᱟ᱾ ᱟᱨ ᱡᱟᱦᱟᱸᱭ ᱜᱮ ᱦᱮᱡ ᱫᱚ ᱱᱚᱝᱠᱟᱱᱟᱜ ᱢᱤᱫᱴᱮᱱ ᱟᱱᱟᱴ ᱥᱤᱨᱡᱟᱹᱣ ᱠᱟᱱᱛᱮ ᱱᱚᱝᱠᱟ ᱵᱚᱱ ᱥᱮᱴᱮᱨ ᱠᱟᱱᱟ ᱫᱚᱢᱮᱞ ᱫᱚᱢᱮᱞ᱾ ᱯᱳᱭᱞᱳ ᱨᱮ ᱜᱚᱢᱠᱮ ᱡᱚᱦᱟᱨ ᱜᱮ ᱠᱷᱟᱡ᱾ ᱦᱮᱸ ᱢᱟ ᱡᱚᱦᱟᱨ ᱜᱮ᱾ ᱛᱮᱦᱮᱧ ᱫᱚ ᱡᱟᱦᱟᱸᱭ ᱯᱚᱱᱚᱛ ᱥᱩᱥᱟᱹᱨᱤᱭᱟᱹ ᱥᱩᱫᱷᱤᱨ ᱢᱩᱨᱢᱩ ᱜᱚᱢᱠᱮᱧ ᱧᱟᱢ ᱠᱟᱫᱮᱭᱟ, ᱢᱟᱹᱱ ᱢᱟᱱᱚᱛᱟᱱ ᱜᱚᱢᱠᱮ᱾ ᱟᱫᱚ ᱛᱮᱦᱮᱧ ᱱᱤᱭᱟᱹ ᱠᱩᱠᱞᱤᱧ ᱫᱚᱦᱚᱭᱟ ᱠᱷᱟᱡ, ᱛᱮᱦᱮᱧ ᱫᱚ ᱱᱚᱰᱮ ᱪᱮᱫ ᱠᱷᱟᱹᱛᱤᱨᱮᱢ ᱥᱮᱴᱮᱨ ᱮᱱ ᱛᱟᱵᱚᱱᱟ? ᱯᱳᱭᱞᱳ ᱨᱮ ᱢᱤᱫᱴᱮᱱ ᱵᱤᱱ ᱞᱟᱹᱭ ᱠᱟᱱᱟ᱾ ᱛᱮᱦᱮᱧ ᱫᱚ ᱱᱚᱰᱮ ᱠᱚ ᱥᱮᱴᱮᱨ ᱟᱠᱟᱱᱟ ᱢᱟᱹᱡᱷᱤ ᱵᱟᱵᱟ ᱛᱟᱠᱚ ᱥᱮ ᱵᱚᱨᱫᱷᱚᱢᱟᱱ ᱡᱮᱞᱟ ᱨᱮᱱ ᱯᱟᱨᱜᱟᱱᱟ ᱵᱟᱵᱟ ᱛᱟᱠᱚ, ᱥᱚᱢᱟᱡᱽ ᱨᱮᱱ ᱞᱟᱹᱣᱲᱤᱭᱟᱹ ᱠᱚ, ᱟᱹᱭᱩᱨᱤᱭᱟᱹ ᱠᱚ, ᱥᱩᱥᱟᱹᱨᱤᱭᱟᱹ ᱠᱚ᱾ ᱟᱨ ᱱᱚᱰᱮ ᱠᱚ ᱦᱮᱡ ᱟᱠᱟᱱᱟ ᱢᱤᱫᱴᱟᱝ ᱫᱩᱠ ᱤᱫᱤ ᱠᱟᱛᱮᱫ ᱜᱮᱠᱚ ᱦᱮᱡ ᱟᱠᱟᱱᱟ, ᱡᱟᱦᱟᱸ ᱫᱚ ᱵᱚᱨᱫᱷᱚᱢᱟᱱ ᱡᱮᱞᱟ ᱡᱟᱦᱮᱨ ᱢᱮᱱᱛᱮ ᱢᱤᱫᱴᱟᱝ ᱡᱟᱦᱮᱨ ᱜᱟᱲ ᱢᱮᱱᱟᱜᱼᱟ᱾ ᱱᱚᱣᱟ ᱜᱟᱲ ᱨᱮ ᱫᱩᱨᱱᱤᱛᱤ ᱦᱩᱭᱩᱜ ᱠᱟᱱᱟ᱾ ᱱᱚᱣᱟ ᱫᱩᱨᱱᱤᱛᱤᱭᱟᱱ ᱢᱟᱱᱣᱟ ᱠᱚ ᱱᱚᱰᱮ ᱠᱷᱚᱱ ᱩᱪᱪᱷᱮᱫ ᱠᱚ ᱞᱟᱹᱜᱤᱫ ᱛᱮᱜᱮ ᱱᱤᱱᱟᱹᱜ ᱜᱟᱱ ᱢᱟᱹᱡᱷᱤ ᱵᱟᱵᱟ ᱠᱚ ᱦᱮᱡ ᱠᱟᱱᱟ, ᱯᱟᱨᱜᱟᱱᱟ ᱵᱟᱵᱟ ᱠᱚ ᱦᱮᱡ ᱠᱟᱱᱟ, ᱥᱚᱢᱟᱡᱽ ᱨᱮᱱ ᱟᱹᱭᱩᱨᱤᱭᱟᱹ ᱠᱚ, ᱪᱟᱪᱞᱟᱣᱤᱭᱟᱹ ᱠᱚ ᱦᱮᱡ ᱠᱟᱱᱟ᱾ ᱚᱱᱟ ᱫᱩᱨᱱᱤᱛᱤᱜᱨᱚᱥᱛᱚ ᱡᱟᱦᱮᱨ ᱛᱷᱟᱱ ᱡᱟᱛᱮ ᱛᱟᱦᱮᱱ ᱢᱟ, ᱚᱱᱟ ᱞᱟᱹᱭ ᱛᱮᱜᱮ ᱱᱚᱰᱮ ᱦᱮᱡ᱾ ᱟᱪᱪᱷᱟ, ᱢᱟᱱᱮ ᱫᱩᱨᱱᱤᱛᱤ ᱫᱩᱨᱜᱨᱚᱥᱛᱚ ᱫᱚ ᱪᱮᱫ ᱞᱮᱠᱟ ᱢᱤᱫᱴᱮᱱ ᱥᱤᱨᱡᱟᱹᱣ ᱮᱱᱟ? ᱱᱤᱭᱟᱹ ᱛᱮ ᱟᱵᱚ ᱫᱚ ᱵᱟᱰᱟᱭᱟᱵᱚᱱ, ᱡᱟᱦᱟᱸ ᱢᱤᱴᱤᱝ ᱟᱨ ᱱᱚᱰᱮ ᱦᱮᱡ ᱵᱟᱠᱚ ᱦᱮᱡ ᱞᱮᱱᱟ, ᱱᱚᱝᱠᱟ ᱦᱮᱡ ᱮᱱᱟ ᱱᱮᱣᱛᱟ ᱜᱤᱨᱟᱹ ᱛᱚ ᱵᱟᱰᱟᱭ ᱢᱮᱱᱟᱜ ᱛᱟᱢᱟ ᱡᱮ ᱫᱩᱲᱩᱵ ᱨᱮᱱᱟᱜ ᱠᱟᱛᱷᱟ ᱢᱮᱱᱟᱜᱼᱟ ᱱᱚᱝᱠᱟ? ᱵᱚᱨᱥᱩᱞ ᱨᱮᱱᱟᱜ ᱠᱟᱛᱷᱟ ᱡᱟᱦᱟᱸ ᱦᱤᱡᱩᱜ ᱠᱟᱱᱟ ᱠᱷᱟᱡ᱾ ᱱᱚᱰᱮ ᱫᱚ ᱱᱩᱱᱟᱹᱜ ᱫᱷᱟᱹᱨᱤᱡ ᱜᱤᱧ ᱵᱟᱲᱟᱭᱟ᱾ ᱤᱧ ᱫᱚ ᱠᱷᱟᱱ ᱱᱚᱰᱮ ᱫᱚ ᱦᱤᱸᱥᱤᱫ ᱦᱚᱭ ᱛᱮᱜᱤᱧ ᱦᱮᱡ ᱟᱠᱟᱱᱟ, ᱡᱮᱦᱮᱛᱩ ᱤᱧ ᱨᱮᱱ ᱢᱟᱹᱡᱷᱤ ᱵᱟᱵᱟ ᱛᱟᱠᱚ ᱥᱮ ᱯᱟᱨᱜᱟᱱᱟ ᱵᱟᱵᱟ ᱛᱟᱠᱚ ᱱᱚᱣᱟ ᱵᱚᱨᱫᱷᱚᱢᱟᱱ ᱡᱮᱞᱟ ᱨᱮ ᱱᱚᱝᱠᱟ ᱠᱚ ᱡᱟᱦᱮᱨ ᱤᱫᱤ ᱠᱟᱛᱮᱫ ᱠᱚ ᱮᱯᱮᱨ ᱦᱮᱸᱰᱮᱡᱚᱜ ᱠᱟᱱᱟ᱾ ᱚᱱᱟ ᱦᱤᱸᱥᱤᱫ ᱦᱚᱭ ᱛᱮᱜᱮ ᱱᱚᱣᱟ ᱥᱟᱸᱫᱮᱥ ᱦᱚᱸ ᱥᱮᱴᱮᱨ ᱟᱹᱫᱤᱧ ᱛᱮ ᱟᱫᱚᱧ ᱢᱚᱱᱮ ᱠᱮᱫᱟ ᱡᱮ ᱠᱟᱹᱴᱤᱡ ᱥᱩᱨ ᱧᱚᱜ ᱠᱟᱛᱮᱫ ᱤᱧ ᱧᱮᱞ ᱟᱹᱜᱩ ᱞᱮ ᱪᱮᱫ ᱵᱤᱥᱚᱭ ᱛᱮᱫ ᱦᱩᱭᱩᱜ ᱠᱟᱱᱟ᱾ ᱟᱫᱚ ᱱᱚᱰᱮ ᱦᱮᱡ ᱠᱟᱛᱮ ᱡᱟᱦᱟᱸ ᱛᱤᱱᱟᱹᱜ ᱜᱤᱧ ᱵᱩᱡᱷᱟᱹᱣ ᱠᱮᱫᱟ, ᱱᱚᱣᱟ ᱡᱟᱦᱮᱨ ᱨᱮᱱᱟᱜ ᱨᱟᱯᱟᱪᱟᱜ ᱮᱯᱮᱨᱦᱮᱸᱰᱮᱡ ᱤᱫᱤ ᱠᱟᱛᱮ ᱯᱨᱚᱥᱟᱥᱚᱱ ᱞᱮᱵᱮᱞ ᱨᱮᱦᱚᱸ ᱠᱚ ᱫᱩᱲᱩᱵ ᱞᱮᱱᱟ, ᱡᱟᱦᱟᱸ ᱫᱚ ᱵᱳᱲᱥᱩᱞ ᱵᱤᱰᱤᱳ ᱚᱯᱷᱤᱥ ᱨᱮ᱾ ᱫᱩᱲᱩᱵ ᱠᱟᱛᱮ ᱚᱸᱰᱮ ᱢᱤᱫᱴᱟᱝ ᱮᱰᱦᱚᱠ ᱠᱚᱢᱤᱴᱤ ᱢᱚᱪᱟ ᱛᱮᱠᱚ ᱩᱪᱷᱟᱹᱱ ᱞᱮᱫᱟ᱾ ᱟᱪᱪᱷᱟ᱾ ᱟᱫᱚ ᱚᱱᱟ ᱠᱚᱢᱤᱴᱤ ᱱᱚᱰᱮ ᱮᱰᱦᱚᱠ ᱞᱮᱠᱟ ᱛᱮᱜᱮ ᱛᱮᱦᱮᱧ ᱠᱚ ᱥᱟᱹᱦᱤ ᱡᱩᱨᱤ ᱯᱩᱨᱟᱹᱣ ᱮᱫᱟ᱾ ᱟᱪᱪᱷᱟ᱾ ᱟᱨ ᱚᱱᱟ ᱯᱩᱨᱟᱹᱣ ᱠᱟᱛᱮ ᱜᱮ ᱱᱩᱠᱩᱣᱟᱜ ᱧᱩᱛᱩᱢ ᱠᱚ ᱚᱞ ᱵᱮᱞ ᱛᱟᱞᱟᱛᱮ ᱯᱨᱚᱥᱟᱥᱚᱱ ᱞᱮᱵᱮᱞ ᱨᱮ ᱠᱚ ᱵᱷᱮᱡᱟᱭ ᱨᱮᱱᱟᱜ ᱯᱨᱚᱥᱛᱩᱛᱤ ᱠᱟᱹᱢᱤ ᱦᱚᱨᱟ ᱪᱟᱞᱟᱜ ᱠᱟᱱᱟ᱾ ᱟᱪᱪᱷᱟ, ᱟᱪᱪᱷᱟ᱾ ᱟᱫᱚ ᱡᱟᱭᱦᱳᱠ, ᱱᱚᱰᱮ ᱢᱤᱫᱴᱮᱱ ᱠᱟᱛᱷᱟ ᱚᱱᱟᱜᱤᱧ ᱞᱟᱹᱭᱫᱟ, ᱢᱟᱱᱮ ᱟᱵᱚ ᱢᱚᱫᱽᱫᱷᱮ ᱨᱮᱜᱮ ᱢᱤᱫᱴᱮᱱ ᱞᱟᱹᱲᱦᱟᱹᱭ ᱵᱟ ᱢᱤᱫᱴᱮᱱ ᱦᱟᱱᱟ ᱯᱟᱥᱴᱟ ᱱᱤᱭᱟᱹ ᱯᱟᱥᱴᱟ ᱢᱚᱫᱽᱫᱷᱮ ᱥᱟᱱᱛᱟᱲ ᱠᱚ ᱥᱟᱶᱛᱟ ᱨᱮ ᱢᱤᱫᱴᱮᱱ ᱡᱟᱦᱟᱸ ᱢᱤᱫᱴᱮᱱ ᱵᱟᱹᱲᱤᱡ ᱢᱤᱫᱴᱮᱱ ᱚᱨᱥᱚᱝ ᱫᱤᱥᱚᱜ ᱠᱟᱱᱟ, ᱱᱤᱭᱟᱹ ᱟᱵᱚ ᱫᱩᱲᱩᱵ ᱛᱟᱞᱟᱛᱮ ᱵᱟᱵᱚ ᱢᱮᱴᱟᱣ ᱫᱟᱲᱮᱭᱟᱫᱟ᱾ ᱛᱷᱟᱱᱟᱭᱮᱱᱟ, ᱵᱤᱰᱤᱳᱭᱮᱱᱟ, ᱟᱨᱚ ᱟᱫᱷᱤᱠᱟᱨᱤᱠ ᱩᱯᱚᱨᱮ ᱢᱚᱦᱚᱞ ᱴᱷᱮᱱ ᱥᱮᱱ ᱮᱱᱟ, ᱱᱤᱭᱟᱹ ᱫᱚ ᱚᱠᱟ ᱢᱮᱫ ᱛᱮᱢ ᱧᱮᱞᱮᱫ ᱛᱟᱵᱚᱱᱟ ᱠᱷᱟᱡ? ᱱᱚᱣᱟ ᱫᱚ ᱟᱹᱰᱤ ᱫᱩᱠ ᱠᱟᱱᱟ, ᱟᱹᱰᱤ ᱞᱟᱡᱟᱣ ᱠᱟᱱᱟ ᱞᱟᱹᱭ ᱜᱟᱱᱚᱜᱼᱟ᱾ ᱟᱵᱚᱣᱟᱜ ᱥᱚᱢᱟᱡᱽ ᱨᱮᱱᱟᱜ ᱠᱟᱨᱵᱟᱨ, ᱱᱚᱣᱟ ᱫᱚ ᱟᱵᱚᱨᱮᱱ ᱥᱚᱢᱟᱡᱽ ᱨᱮᱱ ᱢᱩᱠᱷᱤᱭᱟᱹ ᱢᱮᱱᱮᱠ ᱢᱟᱹᱡᱷᱤ ᱵᱟᱵᱟ ᱛᱟᱠᱚ, ᱯᱟᱨᱜᱟᱱᱟ ᱵᱟᱵᱟ ᱛᱟᱠᱚ, ᱱᱩᱠᱩᱣᱟᱜ ᱫᱩᱲᱩᱵ ᱛᱤᱸᱜᱩ ᱠᱟᱛᱮᱫ ᱜᱮ ᱱᱚᱣᱟ ᱠᱟᱹᱢᱤ ᱦᱚᱨᱟ ᱫᱚ ᱥᱟᱹᱜᱩᱱ ᱨᱮᱱᱟᱜ ᱠᱟᱛᱷᱟ ᱛᱟᱦᱮᱸ ᱠᱟᱱᱟ᱾ ᱡᱮᱦᱮᱛᱩ ᱥᱮᱫᱟᱭ ᱡᱩᱜᱽ ᱨᱮ ᱚᱱᱠᱟ ᱜᱮ ᱛᱟᱦᱮᱸ ᱠᱟᱱᱟ, ᱮᱱᱠᱷᱟᱱ ᱱᱤᱛᱚᱜ ᱢᱤᱫᱴᱟᱝ ᱱᱚᱝᱠᱟᱱᱟᱜ ᱯᱚᱨᱤᱥᱛᱷᱤᱛᱤ ᱨᱮ ᱟᱵᱚ ᱵᱚᱱ ᱦᱮᱡ ᱮᱱᱟ, ᱡᱟᱦᱟᱸ ᱛᱮᱫᱚ ᱥᱟᱱᱟᱢ ᱥᱟᱱᱛᱟᱲ ᱵᱚᱱ ᱞᱚᱜ ᱠᱟᱱᱟ ᱥᱮᱵᱚᱱ ᱟᱹᱣᱞᱟᱹ ᱪᱟᱵᱟᱣ ᱟᱠᱟᱱᱟ᱾ ᱛᱮᱦᱮᱧ ᱱᱚᱜᱼᱚᱭ ᱢᱟᱹᱡᱷᱤ ᱯᱟᱨᱜᱟᱱᱟ ᱢᱚᱦᱚᱞ ᱜᱮ ᱵᱷᱟᱨᱚᱛ ᱨᱮᱱᱟᱜ ᱥᱚᱨᱵᱚᱪᱪᱚ ᱥᱮ ᱥᱤᱧ ᱚᱛ ᱫᱤᱥᱚᱢ ᱨᱮᱱ ᱥᱟᱱᱛᱟᱲ ᱠᱚᱣᱟᱜ ᱥᱚᱨᱵᱚᱪᱪᱚ ᱥᱟᱢᱟᱡᱤᱠ ᱯᱨᱚᱛᱤᱥᱴᱷᱟᱱ ᱠᱟᱱᱟ᱾ ᱡᱟᱦᱟᱸ ᱞᱮᱠᱟᱱᱟᱜ ᱜᱮ ᱥᱟᱶᱛᱟ ᱨᱮᱱᱟᱜ ᱮᱯᱮᱨᱦᱮᱸᱰᱮᱡ, ᱠᱟᱹᱭᱡᱟᱹ ᱠᱷᱟᱹᱯᱟᱹᱨᱤ ᱥᱤᱨᱡᱟᱹᱣ ᱦᱚᱪᱚᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮ ᱟᱵᱚᱨᱮᱱ ᱯᱟᱨᱜᱟᱱᱟ ᱵᱟᱵᱟ ᱛᱟᱠᱚ ᱜᱮ ᱚᱱᱟ ᱠᱚ ᱫᱩᱲᱩᱵ ᱛᱤᱸᱜᱩ ᱛᱮᱠᱚ ᱥᱟᱹᱜᱩᱱ ᱯᱩᱨᱟᱹᱣᱟ᱾ ᱫᱩᱠ ᱫᱚ ᱱᱚᱣᱟ ᱠᱟᱱᱟ, ᱛᱮᱦᱮᱧ ᱱᱚᱣᱟ ᱥᱟᱢᱟᱡᱤᱠ ᱯᱨᱚᱛᱤᱥᱴᱷᱟᱱ ᱦᱚᱸ ᱟᱵᱚᱨᱮᱱ ᱥᱚᱢᱟᱡᱽ ᱵᱟᱹᱭᱨᱤ ᱠᱚ ᱱᱚᱣᱟ ᱠᱚ ᱨᱮᱡᱤᱥᱴᱨᱮᱥᱚᱱ ᱠᱮᱫᱟ ᱟᱨ ᱚᱸᱰᱮ ᱠᱷᱚᱱ ᱜᱮ ᱥᱟᱶᱛᱟ ᱨᱮ ᱮᱯᱮᱨᱦᱮᱸᱰᱮᱡ ᱫᱚ ᱞᱮᱛᱟᱲ ᱜᱮ ᱪᱟᱞᱟᱣ ᱤᱫᱤᱭᱮᱱᱟ᱾ ᱮᱠᱫᱚᱢ᱾ ᱟᱨ ᱚᱱᱟ ᱨᱮᱱᱟᱜ ᱮᱞᱟᱝ ᱚᱨᱥᱚᱝ ᱜᱮ ᱱᱚᱰᱮ ᱦᱚᱸ ᱵᱟᱡᱟᱣ ᱴᱷᱤᱠ ᱮᱱᱟ, ᱡᱮ ᱱᱚᱣᱟ ᱫᱚ ᱥᱟᱢᱟᱡᱤᱠ ᱢᱤᱫᱴᱟᱝ ᱯᱨᱚᱛᱤᱥᱴᱷᱟᱱ ᱠᱟᱱᱟ, ᱯᱚᱨᱚᱢᱯᱚᱨᱟ ᱥᱤᱥᱴᱮᱢ ᱠᱟᱱ ᱛᱟᱵᱚᱣᱟ ᱥᱟᱱᱛᱟᱲᱟᱜ᱾ ᱱᱚᱣᱟ ᱫᱚ ᱛᱤᱥ ᱦᱚᱸ ᱨᱮᱡᱤᱥᱴᱨᱮᱥᱚᱱ ᱵᱟᱝ ᱜᱟᱱᱚᱜᱼᱟ᱾ ᱡᱟᱦᱟᱸ ᱫᱚ ᱮᱴᱟᱜ ᱪᱷᱟᱹᱛᱤᱠ ᱠᱚᱣᱟᱜ ᱥᱟᱶᱛᱟ ᱨᱮᱦᱚᱸ ᱥᱮ ᱥᱚᱢᱟᱡᱽ ᱨᱮᱦᱚᱸ ᱚᱱᱠᱟ ᱥᱚᱢᱟᱡᱽ ᱯᱚᱨᱤᱠᱟᱴᱷᱟᱢᱳ ᱥᱤᱥᱴᱮᱢ ᱢᱮᱱᱟᱜ ᱛᱟᱠᱚᱣᱟ, ᱱᱚᱣᱟ ᱫᱚ ᱛᱤᱥ ᱦᱚᱸ ᱵᱟᱠᱚ ᱨᱮᱡᱤᱥᱴᱨᱮᱥᱚᱱ ᱟᱠᱟᱫᱟ᱾ ᱨᱮᱡᱤᱥᱴᱨᱮᱥᱚᱱ ᱟᱠᱟᱫᱟ ᱠᱚ ᱪᱮᱫ? ᱠᱞᱟᱵᱽ ᱠᱚᱠᱚ ᱨᱮᱡᱤᱥᱴᱨᱮᱥᱚᱱ ᱟᱠᱟᱫᱟ, ᱥᱚᱝᱥᱛᱷᱟ ᱠᱚ ᱨᱮᱡᱤᱥᱴᱨᱮᱥᱚᱱ ᱟᱠᱟᱫᱟ, NGO ᱠᱚ, ᱱᱚᱣᱟ ᱠᱚ ᱨᱮᱡᱤᱥᱴᱨᱮᱥᱚᱱ ᱟᱠᱟᱱᱟ, ᱢᱮᱱᱠᱷᱟᱱ ᱥᱚᱢᱟᱡᱽ ᱫᱚ ᱵᱟᱠᱚ ᱨᱮᱡᱤᱥᱴᱨᱮᱥᱚᱱ ᱟᱠᱟᱫᱟ᱾ ᱛᱮᱦᱮᱧ ᱚᱱᱟ ᱥᱚᱢᱟᱡᱽ ᱛᱮᱦᱮᱧ ᱨᱮᱡᱤᱥᱴᱨᱮᱥᱚᱱ ᱦᱩᱭᱮᱱᱟ᱾ ᱟᱨ ᱥᱚᱢᱟᱡᱽ ᱡᱚᱠᱷᱚᱱ ᱨᱮᱡᱤᱥᱴᱨᱮᱥᱚᱱ ᱦᱩᱭᱮᱱᱟ, ᱥᱚᱢᱟᱡᱽ ᱨᱮᱱᱟᱜ ᱡᱟᱦᱟᱸ ᱠᱟᱹᱢᱤ ᱦᱚᱨᱟ, ᱚᱱᱟ ᱠᱚᱦᱚᱸ ᱵᱟᱹᱲᱤᱡ ᱮᱱᱟ᱾ ᱵᱟᱹᱲᱤᱡ ᱫᱚ ᱪᱮᱫ ᱠᱟᱭᱮᱱᱟ? ᱨᱮᱡᱤᱥᱴᱨᱮᱥᱚᱱ ᱞᱮᱱᱠᱷᱟᱱ ᱜᱮ ᱥᱚᱨᱠᱟᱨᱟᱜ ᱚᱫᱷᱤᱱ ᱨᱮᱢ ᱪᱟᱞᱟᱣ ᱮᱱᱟ, ᱩᱱᱤᱭᱟᱜ ᱢᱤᱫᱴᱟᱝ ᱵᱟᱭᱞᱚ ᱢᱮᱱᱟᱜᱼᱟ, ᱚᱱᱟ ᱵᱟᱭᱞᱚ ᱞᱮᱠᱟ ᱛᱮᱜᱮ ᱟᱢ ᱠᱟᱹᱢᱤ ᱦᱩᱭᱩᱜ ᱛᱟᱢᱟ᱾ ᱚᱱᱟ ᱵᱟᱭᱞᱚ ᱨᱮ 60 ᱥᱮ 62ᱴᱤ ᱠᱨᱟᱭᱴᱮᱨᱤᱭᱟ ᱢᱮᱱᱟᱜᱼᱟ᱾ ᱱᱚᱣᱟ ᱠᱨᱟᱭᱴᱮᱨᱤᱭᱟ ᱨᱮᱫᱚ ᱵᱟᱹᱱᱩᱜᱼᱟ ᱪᱷᱩᱛ ᱪᱷᱟᱹᱴᱭᱟᱹᱨ ᱨᱮᱱᱟᱜ ᱠᱟᱛᱷᱟ, ᱵᱟᱹᱱᱩᱜᱼᱟ ᱟᱵᱚ ᱥᱟᱶᱛᱟ ᱨᱮᱱᱟᱜ ᱡᱟᱦᱟᱸ ᱵᱤᱦᱟᱹ ᱵᱟᱯᱞᱟ, ᱡᱟᱦᱟᱸ ᱫᱷᱚᱨᱚᱢ ᱨᱮᱱᱟᱜ ᱫᱟᱹᱣᱲᱟᱹ, ᱚᱱᱟ ᱵᱟᱹᱱᱩᱜᱼᱟ᱾ ᱟᱵᱚᱨᱮᱱ ᱥᱟᱫᱚᱢ ᱵᱟᱹᱱᱩᱜ ᱠᱚᱣᱟ, ᱟᱵᱚᱣᱟᱜ ᱵᱷᱟᱸᱰᱟᱱ ᱠᱟᱹᱢᱤ ᱦᱚᱨᱟ ᱵᱟᱹᱱᱩᱜᱼᱟ, ᱟᱵᱚᱣᱟᱜ ᱢᱤᱫ ᱠᱟᱛᱷᱟ ᱛᱮ ᱥᱚᱢᱟᱡᱽ ᱨᱮᱱᱟᱜ ᱠᱟᱹᱢᱤ ᱦᱚᱨᱟ ᱫᱚ ᱚᱱᱟ ᱵᱟᱭᱞᱚ ᱨᱮ ᱚᱞ ᱛᱚᱞ ᱵᱟᱹᱱᱩᱜᱼᱟ᱾ ᱚᱱᱟ ᱦᱚᱛᱮᱡ ᱛᱮ ᱥᱮᱫᱟᱭ ᱟᱵᱚᱨᱮᱱ ᱦᱟᱯᱲᱟᱢ ᱠᱚ ᱥᱮ ᱦᱟᱲᱟᱢ ᱠᱚ ᱥᱮ ᱟᱵᱚᱨᱮᱱ ᱢᱟᱹᱡᱷᱤ ᱵᱟᱵᱟ ᱛᱟᱠᱚ, ᱟᱵᱚᱨᱮᱱ ᱯᱟᱨᱜᱟᱱᱟ ᱵᱟᱵᱟ ᱛᱟᱠᱚ ᱵᱩᱡᱽ ᱞᱮᱫᱟ ᱠᱚ, ᱩᱱᱠᱩ ᱫᱚ ᱢᱟᱹᱡᱷᱤ ᱦᱚᱸ ᱢᱟᱹᱡᱷᱤ ᱠᱚ ᱛᱟᱦᱮᱸ ᱠᱟᱱᱟ, ᱯᱟᱨᱜᱟᱱᱟ ᱦᱚᱸ ᱯᱟᱨᱜᱟᱱᱟ ᱠᱚ ᱛᱟᱦᱮᱸ ᱠᱟᱱᱟ, ᱱᱩᱠᱩ ᱫᱚ ᱵᱚᱸᱜᱟ ᱦᱚᱸ ᱵᱚᱸᱜᱟ ᱠᱚ ᱛᱟᱦᱮᱸ ᱠᱟᱱᱟ᱾ ᱮᱠᱫᱚᱢ, ᱮᱠᱫᱚᱢ᱾ ᱚᱱᱟ ᱦᱚᱛᱮᱡ ᱛᱮ ᱱᱩᱱᱟᱹᱜ ᱜᱟᱹᱦᱤᱨ ᱢᱟᱹᱦᱤᱨ ᱩᱭᱦᱟᱹᱨ ᱦᱚᱛᱮᱡ ᱛᱮ ᱵᱟᱠᱚ ᱨᱮᱡᱤᱥᱴᱨᱮᱥᱚᱱ ᱟᱠᱟᱫᱟ᱾ ᱨᱮᱡᱤᱥᱴᱨᱮᱥᱚᱱ ᱞᱮᱠᱷᱟᱱ ᱪᱮᱫ ᱪᱤᱠᱟᱹᱜᱼᱟ? ᱛᱮᱦᱮᱧ ᱱᱮᱵᱟᱛᱟᱨ ᱨᱮᱱ ᱱᱩᱠᱩ ᱜᱟᱹᱠᱷᱩᱲᱤᱭᱟᱹ ᱠᱚᱠᱚ ᱢᱚᱱᱮᱭᱮᱱᱟ, ᱵᱩᱫᱽᱫᱷᱤᱡᱤᱵᱤ ᱞᱮᱠᱟ ᱛᱮᱠᱚ ᱢᱚᱱᱮᱭᱮᱱᱟ, ᱮᱠᱫᱚᱢ᱾ ᱟᱠᱚᱣᱟᱜ ᱯᱚᱠᱮᱴ ᱢᱟᱱᱤ ᱯᱮᱨᱮᱡ ᱞᱟᱹᱜᱤᱫ ᱛᱮ ᱱᱩᱠᱩ ᱫᱚᱠᱚ ᱨᱮᱡᱤᱥᱴᱨᱮᱥᱚᱱ ᱠᱮᱫᱟ᱾ ᱥᱚᱢᱟᱡᱽ ᱥᱮ ᱥᱟᱶᱛᱟ ᱛᱮᱦᱮᱧ ᱠᱚ ᱠᱞᱟᱵᱽ ᱨᱮᱠᱚ ᱯᱚᱨᱤᱱᱚᱛᱚᱭᱮᱫᱟ᱾ ᱮᱠᱫᱚᱢ᱾ ᱟᱨ ᱚᱱᱟ ᱯᱚᱨᱤᱱᱚᱛᱚ ᱥᱮᱱ ᱠᱟᱛᱮᱫ ᱜᱮ ᱛᱮᱦᱮᱧ ᱱᱚᱜᱼᱚ ᱱᱚᱝᱠᱟᱱᱟᱜ ᱮᱯᱮᱨ ᱦᱮᱸᱰᱮᱡ ᱜᱚᱴᱟ ᱯᱟᱠᱟᱲ ᱜᱮ ᱧᱮᱞ ᱧᱟᱢᱚᱜ ᱠᱟᱱᱟ᱾ ᱮᱠᱫᱚᱢ, ᱮᱠᱫᱚᱢ᱾ ᱜᱚᱴᱟ ᱯᱟᱠᱟᱲ ᱢᱮᱱ ᱠᱮᱫ ᱠᱷᱟᱱ ᱚᱸᱰᱮ ᱪᱮᱫ ᱠᱟᱹᱴᱤᱡ ᱤᱧ ᱞᱟᱹᱭᱟ᱾ ᱱᱚᱜᱼᱚᱭ ᱡᱮ ᱢᱤᱫᱴᱮᱱ ᱱᱚᱱ ᱨᱮᱡᱤᱥᱴᱨᱮᱴᱤᱵᱷ ᱯᱟᱨᱜᱟᱱᱟ ᱢᱚᱦᱚᱞ ᱟᱨ ᱢᱤᱫᱴᱮᱱ ᱨᱮᱡᱤᱥᱴᱨᱮᱴᱤᱵᱷ ᱯᱟᱨᱜᱟᱱᱟ ᱢᱚᱦᱚᱞ, ᱛᱮᱦᱮᱧ ᱪᱮᱫ ᱪᱤᱠᱟᱹᱜ ᱠᱟᱱᱟ, ᱢᱚᱱᱮ ᱢᱮ ᱠᱟᱹᱴᱤᱡ ᱪᱩᱞᱩᱝ ᱥᱟᱶᱛᱟ ᱠᱷᱚᱱ ᱠᱟᱹᱴᱤᱡ ᱪᱩᱞᱩᱝ ᱛᱩᱛᱩ ᱢᱮᱣ ᱢᱮᱣ ᱦᱩᱭ ᱞᱮᱱᱠᱷᱟᱱ ᱠᱟᱹᱴᱤᱡ ᱪᱩᱞᱩᱝ ᱟᱫᱚ ᱱᱚᱰᱮ ᱱᱚᱰᱮ ᱫᱚ ᱴᱷᱤᱠ ᱵᱟᱭ ᱵᱩᱡᱷᱟᱹᱣᱮᱫ ᱠᱟᱱ, ᱦᱟᱱᱠᱩ ᱥᱮᱫ ᱪᱟᱞᱟᱜ ᱠᱟᱱᱟᱭ᱾ ᱦᱚᱸ ᱴᱷᱮᱱ ᱜᱮ ᱟᱱᱟᱴ ᱮᱴᱠᱮᱴᱚᱬᱮ ᱛᱤᱭᱳᱜᱚᱜ ᱠᱟᱱᱟ, ᱦᱟᱱᱛᱮ ᱥᱮᱱᱚᱜ ᱠᱟᱱᱛᱮ ᱢᱟᱱᱮ ᱫᱩᱜ ᱫᱟᱲᱮᱭᱟᱹᱧ ᱯᱮ ᱠᱷᱟᱡ᱾ ᱦᱮᱸ, ᱟᱫᱚ ᱥᱟᱥᱚᱱ ᱵᱮᱵᱚᱥᱛᱷᱟ ᱪᱟᱵᱟᱜ ᱠᱟᱱᱟ, ᱢᱟᱹᱡᱷᱤ ᱵᱟᱭ ᱥᱟᱥᱚᱱ ᱫᱟᱲᱮᱭᱟᱠᱚ ᱠᱟᱱᱟᱭ, ᱯᱟᱨᱜᱟᱱᱟ ᱵᱟᱵᱟ ᱵᱟᱭ ᱥᱟᱥᱚᱱ ᱫᱟᱲᱮᱭᱟᱠᱚ ᱠᱟᱱᱟ ᱟᱡ ᱨᱮᱱ ᱦᱚᱯᱚᱱ ᱠᱚ᱾ ᱱᱟᱥᱮᱱᱟᱜ ᱥᱟᱥᱚᱱᱮ ᱪᱟᱞᱟᱜ ᱠᱷᱟᱱ ᱜᱮ ᱩᱱᱠᱩ ᱫᱚ ᱮᱴᱟᱜ ᱥᱮᱫ ᱠᱚ ᱵᱷᱚᱭᱞᱚᱝᱚᱜ ᱠᱟᱱᱟ᱾ ᱟᱨ ᱵᱷᱚᱭᱞᱚᱝ ᱠᱟᱛᱮ ᱛᱮᱦᱮᱧ ᱫᱚ ᱟᱛᱳ ᱨᱤᱱᱤᱡ ᱢᱟᱹᱡᱷᱤ ᱢᱟᱹᱱᱱᱟᱹᱛᱟ ᱵᱟᱭ ᱧᱟᱢ ᱫᱟᱭ, ᱜᱨᱟᱢ ᱥᱚᱫᱚᱥᱥᱚ ᱢᱟᱹᱱᱮ ᱧᱟᱢ ᱮᱫᱟᱭ᱾ ᱮᱠᱫᱚᱢ᱾ ᱯᱤᱲ ᱯᱟᱨᱜᱟᱱᱟ ᱢᱟᱹᱱᱱᱟᱹᱛᱟ ᱵᱟᱭ ᱧᱟᱢ ᱮᱫᱟᱭ, ᱯᱨᱚᱫᱷᱟᱱᱮ ᱧᱟᱢ ᱮᱫᱟᱭ, ᱯᱚᱧᱪᱟᱭᱮᱛ ᱯᱨᱚᱫᱷᱟᱱ ᱢᱟᱹᱱᱱᱟᱹᱛᱟᱭ ᱧᱟᱢ ᱮᱫᱟᱭ᱾ ᱛᱮᱦᱮᱧ ᱢᱩᱞᱩᱠ ᱯᱟᱨᱜᱟᱱᱟ ᱚᱱᱟ ᱥᱚᱢᱢᱟᱱ ᱵᱟᱭ ᱧᱟᱢ ᱮᱫᱟᱭ, ᱚᱱᱟ ᱫᱚ ᱮᱢᱮᱞᱮ ᱴᱷᱮᱱ ᱠᱚ ᱤᱫᱤ ᱠᱮᱫᱟ᱾ ᱱᱚᱜᱼᱚ ᱱᱚᱝᱠᱟ ᱠᱟᱛᱮ ᱥᱚᱢᱟᱡᱽ ᱨᱮᱱᱟᱜ ᱵᱤᱫᱷᱤ ᱵᱤᱫᱷᱟᱱ ᱠᱚ ᱞᱚᱝᱜᱷᱚᱱ ᱪᱟᱵᱟᱜ ᱠᱟᱱᱟ᱾ ᱮᱠᱫᱚᱢ᱾ ᱚᱱᱟᱛᱮ ᱡᱟᱦᱟᱸᱭ ᱠᱚ ᱨᱮᱡᱤᱥᱴᱨᱮᱥᱚᱱ ᱟᱠᱟᱫᱟ ᱥᱟᱢᱟᱡᱤᱠ ᱥᱤᱥᱴᱮᱢ, ᱩᱱᱠᱩ ᱴᱷᱮᱱ ᱤᱧ ᱵᱮᱠᱛᱤᱜᱚᱛᱚ ᱵᱷᱟᱵᱽᱛᱮ ᱤᱧ ᱟᱠᱚ ᱴᱷᱮᱱᱤᱧ ᱱᱮᱦᱚᱨᱚᱜ ᱠᱟᱱᱟ ᱡᱮ ᱥᱚᱢᱟᱡᱽ ᱫᱚ ᱵᱟᱠᱚ ᱨᱮᱡᱤᱥᱴᱨᱮᱥᱚᱱᱟ᱾ ᱮᱠᱫᱚᱢ᱾ ᱟᱯᱮᱭᱟᱜ ᱠᱞᱟᱵᱽ ᱨᱮᱡᱤᱥᱴᱨᱮᱥᱚᱱ ᱯᱮ, ᱟᱨ ᱠᱞᱟᱵᱽ ᱨᱮ ᱩᱱᱱᱚᱭᱚᱱ ᱠᱟᱹᱢᱤᱭ ᱯᱮ, ᱴᱷᱤᱠ᱾ ᱯᱷᱩᱴᱵᱚᱞ ᱠᱷᱮᱞᱟ ᱮᱢ ᱯᱮ, ᱥᱯᱳᱨᱴᱥ ᱮᱢ ᱯᱮ, ᱮᱠᱫᱚᱢ᱾ ᱨᱚᱠᱛᱚᱫᱟᱱ ᱥᱤᱵᱤᱨ ᱮᱢ ᱯᱮ, ᱵᱚᱥᱛᱨᱚᱫᱟᱱ ᱥᱤᱵᱤᱨ ᱮᱢ ᱯᱮ, ᱱᱚᱝᱠᱟᱱᱟᱜ ᱛᱚ ᱨᱮᱡᱤᱥᱴᱨᱮᱥᱚᱱ ᱠᱞᱟᱵᱽ ᱯᱟᱦᱴᱟ ᱠᱷᱚᱱ ᱟᱹᱰᱤᱜᱟᱱ ᱩᱱᱱᱚᱭᱚᱱ ᱠᱟᱹᱢᱤ ᱜᱟᱱᱚᱜᱼᱟ᱾ ᱴᱷᱤᱠ, ᱴᱷᱤᱠ, ᱢᱮᱱᱠᱷᱟᱱ ᱥᱚᱢᱟᱡᱽ ᱪᱮᱛᱟᱱ ᱨᱮ ᱡᱟᱛᱮ ᱟᱞᱚ ᱠᱚ ᱦᱚᱥᱛᱚᱠᱷᱮᱯ ᱢᱟ, ᱴᱷᱤᱠ᱾ ᱱᱚᱣᱟ ᱫᱚᱧ ᱱᱮᱦᱚᱨᱚᱜ ᱠᱟᱱᱟ᱾ ᱟᱪᱪᱷᱟ, ᱟᱨ ᱡᱟᱦᱟᱸ ᱠᱟᱛᱷᱟᱧ ᱞᱟᱹᱭ ᱞᱟᱹᱜᱤᱫᱚᱜ ᱠᱟᱱ ᱛᱟᱦᱮᱸᱫ, ᱱᱚᱰᱮ ᱠᱤᱱᱛᱩ ᱢᱩᱪᱟᱹᱫ ᱞᱟᱹᱜᱤᱫ ᱥᱮᱫ ᱤᱧ ᱦᱮᱡ ᱠᱟᱱᱟ᱾ ᱢᱤᱫᱴᱮᱱ ᱵᱚᱸᱜᱟ ᱵᱟᱲᱟᱵᱟᱲᱤ, ᱡᱟᱦᱟᱸᱭ ᱫᱚ ᱥᱩᱥᱤᱞ ᱢᱩᱨᱢᱩᱣᱟᱜ ᱠᱟᱛᱷᱟ ᱱᱚᱰᱮ ᱨᱟᱠᱟᱵ ᱦᱤᱡᱩᱜ ᱠᱟᱱᱟ᱾ ᱠᱷᱟᱴᱚ ᱛᱮ ᱱᱚᱰᱮ ᱞᱟᱹᱭ ᱠᱟᱛᱮ ᱤᱭᱟᱹ ᱛᱟᱞᱟᱝ ᱢᱮ, ᱪᱮᱫ ᱮᱢ ᱢᱮᱱ ᱛᱟᱵᱚᱱᱟ ᱠᱷᱟᱡ? ᱰᱟᱠᱛᱟᱨ ᱥᱩᱥᱤᱞ ᱢᱩᱨᱢᱩ ᱤᱫᱤ ᱠᱟᱛᱮ ᱡᱟᱦᱟᱸ ᱚᱵᱷᱤᱡᱳᱜᱽ ᱠᱚ ᱞᱟᱹᱭ ᱮᱫᱟ, ᱱᱩᱠᱩ ᱫᱚ ᱥᱚᱢᱟᱡᱽ ᱨᱮᱱ, ᱪᱮᱫ ᱞᱤᱧ ᱢᱮᱱᱟ, ᱦᱩᱛᱤ ᱠᱟᱱᱟ ᱠᱚᱧ ᱞᱟᱹᱭ ᱜᱟᱱᱚᱜᱼᱟ᱾ ᱡᱟᱦᱟᱸᱭ ᱰᱟᱠᱛᱟᱨ ᱥᱩᱥᱤᱞ ᱢᱩᱨᱢᱩ ᱥᱚᱢᱟᱡᱽ ᱡᱟᱦᱟᱸᱭ ᱩᱱᱤ ᱵᱷᱩᱨᱠᱟᱹ ᱤᱯᱤᱞ ᱞᱮᱠᱟᱭ ᱧᱮᱞᱮ ᱠᱟᱱᱟ, ᱡᱟᱦᱟᱸᱭ ᱰᱟᱠᱛᱟᱨ ᱥᱩᱥᱤᱞ ᱢᱩᱨᱢᱩ ᱥᱟᱶᱛᱟ ᱥᱮ ᱥᱚᱢᱟᱡᱽ ᱵᱟᱠᱷᱨᱟ ᱛᱮ ᱪᱟᱸᱫᱳᱠᱤᱭᱟᱹ 70 ᱛᱷᱮᱠᱮ 80 ᱦᱟᱡᱟᱨ ᱴᱟᱠᱟ ᱰᱳᱱᱮᱥᱚᱱᱮ ᱮᱢ ᱜᱮᱭᱟ ᱱᱚᱣᱟ ᱥᱚᱢᱟᱡᱽ ᱟᱨ ᱥᱟᱶᱛᱟ ᱤᱫᱤ ᱠᱟᱛᱮ, ᱩᱱᱤ ᱧᱩᱛᱩᱢ ᱛᱮ ᱱᱚᱣᱟ ᱴᱟᱠᱟ ᱯᱚᱭᱥᱟ ᱨᱮᱱᱟᱜ ᱡᱟᱦᱟᱸ ᱫᱩᱨᱱᱤᱛᱤ ᱠᱮᱞᱮᱝᱠᱟᱨᱤ ᱚᱵᱷᱤᱡᱳᱜᱽ ᱠᱚ ᱫᱟᱭᱮᱨᱮᱫ, ᱱᱚᱣᱟ ᱫᱚ ᱟᱞᱮ ᱞᱮᱠᱟᱱ ᱦᱚᱲ ᱫᱚ ᱵᱷᱟᱜᱮ ᱢᱮᱫ ᱛᱮ ᱵᱟᱠᱚ ᱧᱮᱞ ᱮᱫᱟ᱾ ᱮᱠᱫᱚᱢ, ᱮᱠᱫᱚᱢ᱾ ᱵᱟ ᱥᱚᱢᱟᱡᱽ ᱨᱮᱱ ᱡᱟᱦᱟᱸᱭ ᱵᱳᱜᱮ ᱦᱚᱲ, ᱱᱚᱣᱟ ᱫᱚ ᱚᱠᱚᱭ ᱦᱚᱸ ᱵᱟᱠᱚ ᱢᱟᱱᱟᱣ ᱦᱟᱛᱟᱣ ᱫᱟᱲᱮᱭᱟᱜ ᱠᱟᱱᱟ᱾ ᱚᱱᱟ ᱠᱚ ᱧᱮᱞ ᱠᱟᱛᱮ, ᱥᱳᱥᱟᱞ ᱢᱤᱰᱤᱭᱟ ᱨᱮ ᱛᱟᱨᱠᱚᱜ ᱠᱟᱱ ᱠᱚ ᱧᱮᱞ ᱠᱟᱛᱮ, ᱛᱮᱦᱮᱧ ᱱᱚᱜᱼᱚᱭ ᱟᱯᱱᱟᱨ ᱠᱚᱦᱚᱸ ᱫᱟᱹᱲ ᱟᱹᱜᱩ ᱦᱩᱭ ᱠᱟᱱᱟ᱾ ᱴᱷᱤᱠ᱾ ᱪᱮᱫ ᱠᱚ ᱪᱤᱠᱟᱹᱭᱮᱫᱟ? ᱵᱚᱸᱜᱟ ᱵᱟᱨᱟᱵᱟᱨᱤ ᱢᱟᱱᱣᱟ ᱠᱚ ᱪᱮᱛᱟᱱ ᱨᱮ ᱪᱩᱱ ᱠᱟᱹᱞᱤ ᱚᱡᱚᱜ ᱦᱩᱭᱩᱜ ᱠᱟᱱᱟ᱾ ᱮᱠᱫᱚᱢ, ᱮᱠᱫᱚᱢ, ᱴᱷᱤᱠ᱾ ᱱᱚᱣᱟ ᱡᱟᱛᱮ ᱵᱚᱱᱫᱷᱚᱜ ᱢᱟ ᱟᱨ ᱱᱩᱠᱩ ᱠᱚ ᱡᱟᱛᱮ ᱡᱤᱭᱟᱹᱲ ᱠᱚ ᱛᱟᱦᱮᱱ ᱢᱟ, ᱰᱟᱠᱛᱟᱨ ᱥᱩᱥᱤᱞ ᱢᱩᱨᱢᱩ ᱞᱮᱠᱟᱱ ᱠᱚ᱾ ᱮᱠᱫᱚᱢ᱾ ᱮᱵᱚᱝ ᱥᱩᱥᱤᱞ ᱞᱮᱠᱟᱱ ᱠᱚ, ᱥᱩᱥᱤᱞᱟᱜ ᱠᱟᱹᱢᱤ ᱧᱮᱞ ᱠᱟᱛᱮ ᱟᱹᱰᱤᱜᱟᱱ ᱠᱚ ᱨᱟᱠᱟᱵ ᱦᱤᱡᱩᱜ ᱢᱟ᱾ ᱥᱚᱢᱟᱡᱽ ᱨᱮ ᱫᱟᱱ ᱫᱚᱠᱠᱷᱤᱱᱟ ᱪᱷᱟᱲᱟ ᱢᱤᱫᱴᱟᱝ ᱥᱚᱢᱟᱡᱽ ᱵᱟᱭ ᱞᱟᱦᱟ ᱫᱟᱲᱮᱭᱟᱜᱼᱟᱭ᱾ ᱴᱷᱤᱠ᱾ ᱵᱩᱫᱽᱫᱷᱤ ᱫᱤᱥᱟᱹ ᱪᱷᱟᱲᱟ ᱱᱚᱣᱟ ᱥᱚᱢᱟᱡᱽ ᱵᱟᱭ ᱞᱟᱦᱟ ᱫᱟᱲᱮᱭᱟᱜᱼᱟᱭ᱾ ᱮᱠᱫᱚᱢ᱾ ᱰᱟᱠᱛᱟᱨ ᱥᱩᱥᱤᱞ ᱢᱩᱨᱢᱩᱣᱟᱜ ᱡᱮᱢᱚᱱ ᱥᱚᱢᱟᱡᱽ ᱨᱮ ᱴᱟᱠᱟ ᱯᱚᱭᱥᱟ ᱥᱮᱫ ᱛᱮ ᱪᱮᱫᱠᱟ ᱫᱟᱱ ᱫᱚᱠᱠᱷᱤᱱᱟ ᱢᱮᱱᱟᱜ ᱛᱟᱭᱟ, ᱚᱱᱠᱟ ᱜᱮ ᱵᱩᱫᱽᱫᱷᱤ ᱫᱤᱥᱟᱹ ᱛᱮᱦᱚᱸ ᱞᱟᱥᱮᱨ ᱜᱮ ᱛᱟᱵᱚᱱᱟᱭ᱾ ᱚᱱᱟᱜᱮ ᱢᱩᱞ᱾ ᱚᱱᱟᱛᱮ ᱩᱱᱤ ᱤᱫᱤ ᱠᱟᱛᱮᱫ ᱡᱟᱦᱟᱸ ᱮᱞᱤᱜᱮᱥᱚᱱ ᱨᱟᱠᱟᱵ ᱟᱠᱟᱱᱟ, ᱚᱱᱟ ᱨᱮᱱᱟᱜ ᱡᱟᱸᱜᱮ ᱞᱟᱹᱜᱤᱫ ᱛᱮᱜᱮ ᱟᱯᱱᱟᱨ ᱫᱚ ᱦᱮᱡ᱾ ᱮᱠᱫᱚᱢ, ᱮᱠᱫᱚᱢ᱾ ᱴᱷᱤᱠ᱾ ᱛᱮᱦᱮᱧ ᱫᱚ ᱢᱟᱱᱮ ᱫᱩᱠ ᱵᱮᱲᱟ ᱜᱮ ᱞᱟᱹᱭ ᱜᱟᱱᱚᱜᱼᱟ, ᱱᱤᱭᱟᱹ ᱫᱚ ᱠᱟᱱᱟ᱾ ᱮᱠᱫᱚᱢ ᱫᱩᱠ᱾ ᱫᱩᱠ ᱵᱮᱲᱟ ᱨᱮ ᱦᱮᱡ ᱠᱟᱛᱮ ᱢᱩᱪᱟᱹᱫ ᱨᱮ ᱠᱟᱛᱷᱟ ᱠᱟᱹᱴᱤᱡ ᱠᱷᱟᱴᱚ ᱛᱮ᱾ ᱥᱟᱱᱟᱢ ᱠᱚᱜᱮ ᱤᱧ ᱯᱟᱦᱴᱟ ᱠᱷᱚᱱ ᱞᱟᱥᱟᱲᱦᱮᱫ ᱫᱩᱞᱟᱹᱲ ᱥᱟᱶᱛᱮ ᱜᱩᱱᱢᱟᱱ ᱡᱚᱦᱟᱨ ᱮᱢ ᱪᱟᱞ ᱠᱟᱛᱮ ᱦᱩᱰᱤᱧ ᱚᱠᱛᱚ ᱨᱮᱱᱟᱜ ᱫᱤᱥ ᱦᱩᱫᱤᱥᱟᱱ ᱠᱟᱛᱷᱟ ᱱᱚᱰᱮᱧ ᱛᱷᱩᱠᱩᱢ ᱠᱮᱫᱟ᱾ ᱡᱚᱦᱟᱨ᱾ ᱟᱹᱰᱤ ᱟᱹᱰᱤ ᱥᱟᱨᱦᱟᱣ, ᱡᱚᱦᱟᱨ ᱜᱮ, ᱡᱚᱦᱟᱨ᱾